ᱟᱢᱟᱜ ᱮᱲᱮ ᱠᱟᱛᱷᱟ, ᱟᱢᱟᱜ ᱮᱲᱮ ᱫᱩᱞᱟᱹᱲ ᱛᱮ ᱤᱧ ᱟᱢ ᱟᱹᱰᱤ ᱡᱳᱨ ᱜᱤᱧ ᱠᱩᱥᱤᱭᱟᱜ ᱠᱟᱱᱟ᱾ ᱤᱧ ᱪᱮᱫᱟᱜ ᱮᱢ ᱦᱤᱲᱤᱧ ᱠᱤᱫᱤᱧᱟ? ᱫᱩᱞᱟᱹᱲ ᱠᱤᱫᱤᱧᱟ ᱥᱟᱹᱨᱤ ᱥᱟᱹᱨᱤ ᱢᱮᱱ ᱠᱟᱛᱮ᱾ 6-7 ᱢᱟᱹᱦᱱᱟᱹ ᱥᱟᱞ ᱵᱷᱳᱨ ᱠᱷᱚᱱ ᱞᱟᱝ ᱨᱚᱯᱚᱲ ᱠᱮᱫᱟ ᱯᱷᱳᱱ ᱛᱮ᱾ ᱜᱟᱞᱢᱟᱨᱟᱣ ᱮᱱᱟᱢ, ᱦᱮᱸ ᱥᱟᱹᱨᱤ ᱟᱢ ᱥᱟᱛᱮᱧ ᱫᱩᱞᱟᱹᱲ ᱫᱟᱹᱧ, ᱵᱟᱯᱞᱟᱧ ᱪᱤᱠᱟᱹ᱾ ᱟᱨ ᱱᱤᱛᱚᱜ ᱤᱧ ᱜᱮ ᱵᱤᱪ ᱨᱟᱥᱛᱟ ᱨᱮ ᱫᱷᱚᱠᱟ᱾ ᱛᱚ ᱜᱟᱛᱮ ᱠᱚ, ᱟᱹᱰᱤ ᱛᱮ ᱟᱹᱰᱤ ᱨᱳᱢᱟᱱᱪᱚᱠ, ᱟᱹᱰᱤ ᱫᱚᱨᱫᱽᱱᱟᱠ, ᱟᱹᱰᱤ ᱢᱳᱴᱤᱵᱷᱮᱥᱚᱱ ᱥᱮᱨᱮᱧ ᱠᱟᱱᱟ᱾ ᱯᱞᱤᱡ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱣ ᱯᱮ ᱱᱤᱭᱟᱹ ᱵᱷᱤᱰᱤᱭᱳ ᱠᱟᱱ ᱨᱮ ᱟᱵᱚᱣᱟᱜ ᱡᱤᱭᱚᱱ ᱨᱮ ᱪᱮᱫ ᱞᱮᱠᱟ ᱮᱲᱮ ᱫᱩᱞᱟᱹᱲ ᱨᱮ ᱯᱩᱨᱟᱹ ᱵᱷᱟᱨᱚᱥᱟ ᱵᱚᱱ ᱛᱟᱦᱮᱱ ᱠᱟᱱᱟ, ᱟᱨ ᱵᱷᱟᱨᱚᱥᱟ ᱠᱟᱛᱮ ᱟᱵᱚ ᱵᱚᱱ ᱪᱮᱫ ᱞᱮᱠᱟᱜ ᱠᱟᱱᱟ ᱠᱤ ᱠᱟᱹᱦᱤ ᱱᱟ ᱠᱟᱹᱦᱤ ᱟᱵᱚ ᱯᱷᱟᱹᱥᱤ ᱠᱟᱛᱮ ᱵᱚᱱ ᱜᱚᱡᱚᱜ ᱠᱟᱱᱟ ᱢᱤᱫ ᱠᱩᱲᱤ ᱠᱟᱠᱷᱟᱱ ᱛᱮ᱾ ᱠᱩᱲᱤ ᱢᱟ ᱟᱵᱚ ᱵᱚᱱ ᱜᱚᱡᱚᱜ ᱠᱩᱲᱤ ᱠᱟᱠᱷᱟᱱ ᱛᱮ, ᱞᱮᱠᱤᱱ ᱠᱩᱲᱤ ᱛᱤ ᱛᱷᱟᱭᱚ ᱠᱟᱛᱮ ᱞᱟᱸᱫᱟ ᱵᱟᱲᱟᱭᱟ, ᱮᱴᱟᱜ ᱠᱚᱲᱟ ᱟᱨᱦᱚᱸ ᱧᱟᱢ ᱠᱚᱣᱟ᱾ ᱛᱚ ᱯᱞᱤᱡ ᱚᱱᱠᱟᱱ ᱠᱚᱲᱟ ᱠᱚ ᱟᱜᱟᱨ ᱡᱟᱦᱟᱸᱭ ᱢᱮᱱᱟᱜ ᱯᱮᱭᱟ, ᱫᱩᱞᱟᱹᱲᱮᱫ ᱠᱟᱱᱟ ᱯᱮ, ᱫᱩᱞᱟᱹᱲ ᱨᱮ ᱫᱷᱳᱠᱟ ᱯᱮ ᱧᱟᱢ ᱠᱟᱱᱟ, ᱛᱚ ᱯᱞᱤᱡ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ, ᱳᱠᱮ? ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱠᱤ ᱟᱵᱚᱣᱟᱜ ᱡᱤᱭᱚᱱ ᱨᱮ ᱪᱮᱫ ᱞᱮᱠᱟ ᱨᱮ ᱡᱟᱦᱟᱸᱭ ᱯᱚᱭᱥᱟ ᱠᱤᱱ ᱠᱷᱚᱨᱪᱟ ᱠᱟᱜᱼᱟ, ᱩᱱᱠᱤᱱ ᱫᱚ ᱠᱟᱱᱟ ᱠᱤᱱ ᱵᱤᱥᱣᱟᱡᱤᱛ ᱦᱮᱢᱵᱨᱚᱢ ᱟᱨ ᱩᱡᱟᱞᱟ ᱥᱟᱦᱤᱞ, ᱳᱠᱮ? ᱟᱨ ᱠᱤᱱᱛᱩ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱠᱟᱫ ᱛᱟᱵᱚᱱᱟ, ᱠᱮᱢᱮᱨᱟ ᱣᱟᱞᱟ ᱥᱟᱸᱜᱟᱛ ᱟᱨ ᱥᱚᱧᱡᱩᱛ ᱫᱟ, ᱥᱳ ᱰᱟᱭᱨᱮᱠᱴᱚᱨ ᱟᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ ᱜᱮ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟ ᱞᱟᱭᱤᱠ ᱯᱮ, ᱰᱤᱥᱞᱟᱭᱤᱠ ᱯᱮ, ᱟᱨ ᱦᱤᱡᱩᱜ ᱵᱟᱞᱟ ᱵᱷᱤᱰᱤᱭᱳ ᱥᱟᱵᱥᱠᱨᱟᱭᱤᱵ ᱯᱮ, ᱵᱩᱛᱟᱹ ᱥᱟᱱ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱚᱱᱟ ᱪᱮᱱᱮᱞ ᱯᱮ ᱧᱟᱢᱟ, ᱳᱠᱮ? Thank you so much.